ᱮᱥᱤ ᱱᱚᱛᱮ ᱨᱮ ᱪᱟᱹᱞᱩ ᱟᱠᱟᱫᱼᱟᱭ ᱟᱨ ᱟᱢ ᱪᱮᱫ ᱱᱚᱛᱮ ᱨᱮᱢ ᱪᱟᱹᱞᱩ ᱟᱠᱟᱫᱼᱟ? ᱵᱟᱵᱟ ᱨᱮ, ᱟᱢ ᱮᱥᱤᱢ ᱪᱟᱹᱞᱩ ᱟᱠᱟᱫ? ᱪᱮᱫ ᱩᱭᱦᱟᱹᱨ ᱛᱮ ᱱᱚᱣᱟ ᱫᱚ? ᱪᱮᱫ ᱫᱩᱠ ᱛᱮ? ᱪᱮᱫ ᱥᱮᱫᱟᱭ ᱢᱟᱨᱮ ᱜᱟᱛᱮ ᱩᱭᱦᱟᱹᱨ ᱠᱚᱛᱮ ᱪᱮ? ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ ᱟᱨ ᱪᱟᱛᱚᱢ ᱪᱟᱛᱚᱢ ᱛᱮ ᱵᱟᱨᱦᱮ ᱥᱮᱱ ᱚᱰᱚᱠ ᱦᱩᱭ ᱟᱠᱟᱱᱟ ᱟᱨ ᱡᱟᱹᱯᱩᱫᱮᱜᱼᱟᱭ ᱛᱮᱦᱮᱧ ᱫᱚ᱾ ᱱᱚᱜᱼᱚᱭ ᱱᱚᱝᱠᱟ ᱧᱩᱨᱮᱜᱼᱟᱭ ᱦᱚᱲ ᱯᱩᱨᱢᱩᱜ ᱞᱮᱠᱟ᱾ ᱛᱚ ᱟᱵᱚ ᱥᱟᱢᱱᱟ ᱛᱮᱦᱮᱧ ᱫᱚ ᱥᱟᱯᱷᱟ ᱵᱟᱲᱟ ᱠᱟᱫᱼᱟ ᱠᱚ, ᱱᱚᱜᱼᱚᱭ ᱜᱷᱟᱥ ᱮᱱᱟᱝ ᱠᱚ ᱜᱮᱫ ᱠᱮᱜᱼᱟ ᱥᱮᱛᱟᱜ ᱡᱚᱦᱚᱜ, ᱚᱱᱮ ᱚᱱᱛᱮ ᱫᱚ ᱵᱟᱹᱠᱤ ᱟᱠᱟᱫᱼᱟ ᱠᱚ᱾ ᱱᱚᱝᱠᱟ ᱯᱩᱨᱟᱹ ᱜᱟᱡᱟᱲ ᱪᱟᱵᱟ ᱞᱮᱱ ᱛᱟᱦᱮᱱᱚᱜ᱾ ᱛᱚ ᱱᱚᱜᱼᱚᱭ ᱥᱟᱭᱤᱰ ᱛᱮᱫᱚ ᱢᱮᱱᱟᱜ ᱟᱠᱟᱫ ᱜᱮᱭᱟ ᱟᱨ ᱱᱚᱜᱼᱚ ᱱᱚᱛᱮ ᱦᱚᱸ᱾ ᱫᱤᱱ ᱡᱟᱹᱯᱩᱫᱮᱜᱼᱟᱭ ᱥᱮ, ᱮᱱᱠᱷᱟᱱ ᱱᱟᱥᱮ ᱥᱟᱯᱷᱟ ᱵᱟᱲᱟ ᱧᱚᱜᱮᱜᱼᱟ ᱠᱚ, ᱟᱨᱦᱚᱸ ᱱᱚᱜᱼᱚ ᱱᱚᱝᱠᱟ ᱧᱩᱨ ᱮᱱ ᱠᱷᱟᱱ ᱜᱷᱟᱥ ᱦᱟᱨᱟᱜ ᱡᱚᱠᱷᱟ ᱢᱟ ᱪᱮᱨᱦᱟᱭ ᱧᱩᱨᱮᱜᱼᱟᱭ, ᱟᱨᱦᱚᱸ ᱜᱟᱡᱟᱲ ᱨᱩᱣᱟᱹᱲᱚᱜ ᱠᱟᱱᱟ᱾ ᱱᱚᱛᱮ ᱞᱟᱛᱟᱨ ᱥᱮᱱ ᱰᱨᱮᱱ ᱠᱚ ᱢᱮᱱᱟᱜᱼᱟ, ᱱᱚᱜᱼᱚ ᱱᱚᱝᱠᱟ ᱜᱟᱡᱟᱲ ᱜᱮᱭᱟ, ᱮᱱᱠᱷᱟᱱ ᱵᱤᱧ ᱠᱚᱠᱚ ᱦᱤᱡᱩᱜ ᱠᱟᱱᱟ, ᱛᱚ ᱚᱱᱟ ᱠᱷᱟᱹᱛᱤᱨ ᱥᱟᱯᱷᱟᱭᱮᱜᱼᱟ ᱠᱚ᱾ ᱛᱚ ᱥᱟᱯᱷᱟ ᱫᱚ ᱥᱟᱯᱷᱟ ᱜᱮᱭᱟ ᱠᱚ, ᱮᱱᱛᱮ ᱨᱮᱦᱚᱸ ᱱᱚᱛᱮ ᱟᱵᱚ ᱥᱮᱱ ᱠᱚ ᱢᱟᱲᱟᱝ ᱥᱟᱯᱷᱟ ᱜᱚᱫᱮᱜᱼᱟ ᱠᱚ᱾ ᱛᱚ ᱟᱨᱦᱚᱸ ᱱᱚᱜᱼᱚᱭ ᱡᱟᱹᱯᱩᱫᱮᱜᱼᱟᱭ᱾ ᱛᱚ ᱱᱤᱛᱚᱝ ᱱᱟᱦᱟᱜ ᱛᱟᱵᱚᱱ ᱚᱰᱚᱠ ᱟᱠᱟᱱᱟᱹᱧ, ᱢᱟᱨᱠᱮᱴ ᱥᱮᱱ ᱥᱮᱱ ᱦᱩᱭᱩᱜ ᱠᱟᱱᱟ᱾ ᱮᱱᱟᱝ ᱫᱚ ᱛᱟᱦᱮᱱ ᱚᱱᱠᱟ ᱵᱟᱭ ᱧᱩᱨᱮᱜᱼᱟᱭ, ᱱᱟᱥᱮ ᱫᱚ ᱯᱷᱟᱫᱟ ᱧᱚᱜ ᱞᱮᱜᱼᱟᱭ, ᱟᱫᱚ ᱢᱮᱱᱮᱫ ᱛᱟᱨᱟᱥᱤᱧ ᱵᱮᱲᱟ ᱥᱮᱱ ᱦᱤᱡᱩᱜᱼᱟ᱾ ᱛᱚ ᱤᱧ ᱚᱰᱚᱠ ᱮᱱ ᱠᱷᱟᱱᱤᱧ ᱨᱩᱢ ᱠᱷᱚᱱᱟᱜ ᱧᱩᱨ ᱠᱮᱜᱼᱟᱭ᱾ ᱵᱷᱟᱜᱮ ᱫᱚ ᱪᱟᱛᱚᱢ ᱠᱚ ᱥᱟᱵ ᱟᱛᱮᱱ, ᱵᱷᱟᱜᱮ ᱫᱚ ᱪᱟᱛᱚᱢ ᱠᱚᱧ ᱟᱹᱜᱩ ᱞᱮᱜᱼᱟ, ᱵᱟᱠᱷᱟᱱ ᱞᱚᱦᱚᱫ ᱞᱚᱦᱚᱫ ᱞᱚᱦᱚᱫ᱾ ᱛᱚ ᱛᱟᱹᱦᱩ ᱤᱫᱤᱭᱮᱫ ᱫᱚᱭ ᱧᱮᱞ ᱜᱮ, ᱵᱟᱠᱷᱟᱱ ᱦᱟᱸᱜ ᱡᱩᱫᱤ ᱱᱚᱝᱠᱟ ᱜᱮ ᱧᱩᱨᱟᱭ, ᱮᱱᱠᱷᱟᱱ ᱨᱩᱣᱟᱹᱲ ᱟᱵᱚᱱ ᱦᱟᱸᱜ᱾ ᱜᱮᱴ ᱫᱷᱟᱹᱵᱤᱡ ᱤᱧ ᱪᱟᱞᱟᱣ ᱞᱮᱱ ᱜᱮ᱾ ᱟᱨ ᱥᱟᱨ ᱪᱟᱞᱟᱣ ᱟᱠᱟᱱᱟᱭ ᱩᱱᱤ ᱥᱴᱮᱥᱚᱱ, ᱛᱚ ᱟᱹᱠᱤᱱ ᱡᱚᱴᱟᱣ ᱛᱟᱭ ᱢᱤᱫᱴᱤᱡ ᱤᱫᱤ ᱦᱚᱴᱚ ᱠᱟᱫᱮᱭᱟᱭ, ᱤᱫᱤ ᱦᱚᱴᱚ ᱠᱟᱭ ᱠᱟᱱᱟᱭ ᱥᱴᱮᱥᱚᱱ᱾ ᱛᱚ ᱮᱱᱟᱝ ᱫᱚ ᱛᱟᱦᱮᱱ ᱵᱟᱭ ᱧᱩᱨᱮᱫ ᱫᱚ, ᱞᱚᱦᱚᱫ ᱞᱚᱦᱚᱫ ᱛᱮ ᱱᱟᱦᱟᱜ ᱦᱤᱡᱩᱜ ᱠᱟᱱᱟᱭ᱾ ᱟᱫᱚ ᱢᱤᱛᱟᱹᱧ ᱠᱟᱱᱟᱭ, "ᱟᱢ ᱚᱱᱛᱮ ᱚᱰᱚᱠ ᱦᱟᱛᱟᱲᱚᱜ ᱢᱮ ᱜᱮᱴ ᱥᱮᱱ, ᱟᱨ ᱤᱧ ᱦᱮᱡ ᱞᱮᱱᱠᱷᱟᱱ ᱱᱟᱦᱟᱜ ᱤᱧ ᱥᱮᱱᱚᱜ ᱟᱞᱟᱝ᱾" ᱱᱚᱝᱠᱟ ᱡᱟᱹᱯᱩᱫ ᱨᱮᱫᱚ ᱱᱟᱦᱟᱜ ᱥᱮᱱᱚᱜ ᱟᱹᱞᱤᱧ ᱥᱮ ᱵᱟᱝᱟ? ᱛᱚ ᱨᱩᱢ ᱠᱷᱚᱱᱟᱜ ᱫᱚᱧ ᱦᱮᱡ ᱮᱱᱟᱹᱧ ᱦᱮᱡ ᱫᱚ, ᱟᱨ ᱦᱟᱱᱛᱮ ᱞᱤᱧ ᱥᱮᱱ ᱫᱟᱲᱮᱭᱟᱜ ᱠᱟᱱᱟ ᱥᱮ ᱱᱟᱦᱟᱜ ᱵᱟᱝ ᱜᱮ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱜᱼᱚᱭ ᱛᱟᱨᱟᱥᱤᱧ ᱵᱮᱲᱟ ᱜᱮ ᱮᱛᱚᱦᱚᱵ ᱦᱩᱭᱩᱜ ᱠᱟᱱᱟ ᱛᱟᱵᱚ᱾ ᱛᱚ ᱵᱷᱤᱰᱤᱭᱳ ᱨᱮ ᱡᱚᱲᱟᱣ ᱠᱟᱛᱮ ᱛᱟᱦᱮᱸ ᱠᱚᱜ ᱯᱮ, ᱟᱨ ᱥᱮᱱ ᱞᱮᱱ ᱜᱮᱵᱚᱱ ᱢᱟᱨᱠᱮᱴ ᱥᱮᱱ᱾ ᱟᱨ ᱱᱤᱛᱚᱜ ᱢᱟ ᱛᱟᱹᱦᱩᱭ ᱧᱩᱨ ᱠᱮᱜᱼᱟᱭ ᱡᱷᱚᱢ ᱡᱷᱚᱢ, ᱟᱨ ᱛᱷᱤᱨ ᱞᱮᱠᱟ ᱦᱚᱸ ᱵᱟᱝ ᱵᱩᱡᱷᱟᱹᱜ ᱠᱟᱱᱟ, ᱟᱨᱦᱚᱸ ᱛᱟᱹᱦᱩ ᱤᱫᱤᱭᱮᱜᱼᱟᱭ᱾ ᱛᱚ ᱟᱨ ᱱᱤᱛᱚᱜ ᱤᱧ ᱢᱤᱱᱟᱹᱧᱟ ᱱᱚᱰᱮ ᱜᱮᱴ ᱵᱟᱨᱦᱮ ᱨᱮ ᱱᱚᱜᱼᱚᱭ ᱚᱸᱰᱮ ᱛᱟᱺᱜᱤ ᱟᱠᱟᱫᱮᱭᱟ ᱥᱟᱨ, ᱛᱤᱱᱨᱮ ᱦᱤᱡᱩᱜ ᱠᱟᱱᱟᱭ ᱱᱟᱦᱟᱜ᱾ ᱟᱨ ᱦᱮᱡ ᱞᱮᱱ ᱜᱮ ᱱᱟᱦᱟᱜ, ᱥᱮᱱᱚᱜ ᱠᱟᱱᱟ ᱥᱮᱞᱤᱧ ᱵᱟᱝᱟ, ᱟᱨ ᱵᱟᱠᱷᱟᱱ ᱱᱟᱦᱟᱜ ᱨᱩᱣᱟᱹᱲ ᱡᱚᱝ ᱟᱵᱚᱱ ᱚᱲᱟᱜ ᱛᱮᱜᱮ᱾ ᱟᱹᱰᱤ ᱥᱚᱠᱛᱚᱭ ᱧᱩᱨ ᱠᱮᱜᱼᱟᱭ᱾ ᱱᱚᱰᱮ ᱛᱤᱸᱜᱩ ᱛᱮᱜᱮᱧ ᱞᱚᱦᱚᱫ ᱪᱟᱵᱟᱭᱮᱱᱟ᱾ ᱯᱟᱹᱥᱤᱨ ᱠᱟᱱᱟ ᱪᱮᱛᱟᱱ ᱥᱮᱱ᱾ ᱟᱨ ᱡᱟᱹᱯᱩᱫ ᱡᱟᱹᱯᱩᱫ ᱤᱧ ᱢᱮᱱᱟ, ᱦᱳᱭ, ᱧᱩᱨ ᱮ ᱨᱮᱦᱚᱸᱭ ᱢᱮᱱ ᱟᱠᱟᱫᱤᱧ ᱫᱚᱭ, ᱟᱨ ᱛᱟᱦᱮᱸ ᱦᱟᱛᱟᱲᱚᱜ ᱢᱮ ᱱᱟᱦᱟᱜ, ᱛᱚ ᱚᱱᱟ ᱠᱷᱟᱹᱛᱤᱨ ᱱᱟᱦᱟᱜ ᱤᱧ ᱛᱟᱦᱮᱸ ᱟᱠᱟᱱ ᱜᱮᱭᱟ᱾ ᱟᱨ ᱡᱩᱫᱤ ᱱᱟᱦᱟᱜ ᱵᱟᱹᱞᱤᱧ ᱥᱮᱱ ᱫᱟᱲᱮᱭᱟᱜ ᱠᱷᱟᱱ ᱢᱟ ᱱᱟᱦᱟᱜ ᱵᱟᱹᱞᱤᱧ ᱥᱮᱱᱚᱜ ᱟᱹᱧ, ᱵᱟᱹᱞᱤᱧ ᱥᱮᱱᱚᱜᱼᱟ᱾ ᱛᱚ ᱦᱮᱡ ᱞᱮᱱ ᱜᱮ᱾ ᱟᱵᱚ ᱵᱟᱨᱦᱮ ᱵᱟᱣᱩᱱᱰᱟᱨᱤ ᱡᱟᱯᱟᱜ ᱨᱮ ᱱᱚᱜᱼᱚ ᱱᱚᱝᱠᱟ ᱠᱤᱪᱷᱩ ᱢᱮᱱᱟᱜᱼᱟ᱾ ᱱᱚᱣᱟ ᱫᱚ ᱩᱯᱟᱹᱞ ᱠᱟᱱᱟ, ᱯᱩᱸᱰ ᱩᱯᱟᱹᱞ᱾ ᱟᱹᱰᱤ ᱫᱟᱜ ᱠᱷᱚᱱᱟᱜ ᱦᱚᱸ ᱪᱮᱛᱟᱱ ᱫᱟᱨᱮᱭᱮᱱᱟ᱾ ᱫᱟᱜ ᱫᱚ ᱞᱟᱛᱟᱨ ᱮᱱᱟ ᱟᱨ ᱚᱱᱮ ᱥᱟᱠᱟᱢ ᱛᱮᱫ ᱪᱮᱛᱟᱱ ᱮᱱᱟ, ᱵᱟᱦᱟ ᱦᱚᱸ ᱪᱮᱛᱟᱱ ᱮᱱᱟ᱾ ᱛᱚ ᱱᱚᱜᱼᱚ ᱱᱚᱝᱠᱟ ᱠᱤᱪᱷᱩ ᱢᱮᱱᱟᱜᱼᱟ᱾ ᱟᱨ ᱱᱚᱣᱟ ᱠᱚᱫᱚ ᱚᱱᱮ ᱥᱟᱥᱟᱝ ᱜᱮ, ᱱᱚᱣᱟ ᱫᱚ ᱪᱮᱫ ᱥᱟᱠᱟᱢ ᱠᱚ ᱠᱟᱱ ᱪᱚᱝ, ᱪᱟᱛᱚᱢ ᱟᱲᱟᱜ ᱞᱮᱠᱟᱱᱟᱜ ᱠᱟᱱᱟ᱾ ᱛᱚ ᱪᱟᱛᱚᱢ ᱟᱲᱟᱜ ᱫᱚ ᱵᱟᱝ ᱠᱟᱱᱟ, ᱚᱱᱟ ᱚᱱᱠᱟᱱᱟᱜ ᱥᱟᱠᱟᱢ ᱠᱟᱱᱟ᱾ ᱛᱚ ᱟᱹᱰᱤ ᱢᱟᱨᱟᱝ ᱛᱮ ᱦᱟᱱᱛᱮ ᱢᱮᱱᱟᱜᱼᱟ ᱡᱤᱞᱤᱧ ᱚᱱᱠᱟᱛᱮ᱾ ᱱᱚᱜᱼᱚ ᱱᱚᱝᱠᱟ᱾ ᱟᱨ ᱱᱚᱣᱟ ᱵᱟᱣᱩᱱᱰᱟᱨᱤ ᱦᱟᱱᱟ ᱯᱟᱥᱴᱟ ᱨᱮ ᱟᱵᱚ ᱴᱟᱣᱩᱱᱥᱤᱯ ᱛᱟᱦᱮᱸᱭᱮᱱᱟ᱾ ᱟᱨ ᱱᱚᱰᱮ ᱢᱮᱱ ᱨᱳᱰ᱾ ᱟᱨ ᱟᱵᱚ ᱢᱟ ᱱᱚᱣᱟ ᱯᱟᱥᱴᱟ ᱨᱮᱜᱮ ᱵᱚᱱ ᱛᱟᱦᱮᱱ ᱠᱟᱱᱟ, ᱱᱚᱣᱟ ᱦᱚᱨ ᱥᱟᱭᱤᱰ ᱨᱮᱜᱮ᱾ ᱱᱚᱛᱮ ᱜᱮ ᱥᱟᱢᱱᱟ ᱟᱠᱟᱫ᱾ ᱛᱚ ᱱᱚᱜᱼᱚ ᱱᱚᱝᱠᱟ ᱜᱟᱹᱰᱤ ᱠᱚ ᱦᱤᱡᱩᱜ ᱥᱮᱱᱚᱜ ᱡᱚᱠᱷᱚᱱ ᱥᱚᱠᱛᱚ ᱥᱟᱰᱮᱭᱟ, ᱦᱚᱸ ᱦᱚᱸ᱾ ᱟᱨ ᱚᱱᱟ ᱜᱷᱮᱱᱴᱨᱟ ᱠᱚ ᱢᱟ ᱛᱟᱹᱦᱩ ᱠᱚ ᱯᱮᱴᱮᱨ ᱧᱚᱜᱟ ᱠᱷᱟᱹᱞᱤ᱾ ᱧᱤᱫᱟᱹ ᱡᱚᱦᱚᱜ ᱠᱚᱫᱚ ᱥᱚᱠᱛᱚ ᱟᱣᱟᱡᱚᱜᱼᱟ᱾ ᱯᱩᱨᱟᱹ ᱟᱫᱷᱟ ᱫᱚ ᱛᱟᱵᱚᱱᱤᱧ ᱞᱚᱦᱚᱫ ᱪᱟᱵᱟᱭᱮᱱᱟ᱾ ᱦᱚᱭᱮᱜᱼᱟᱭ ᱟᱨᱦᱚᱸ᱾ ᱟᱨ ᱚᱱᱠᱟ ᱫᱚ ᱦᱤᱱᱟᱹᱝ ᱵᱟᱵᱚᱱ ᱪᱟᱞᱟᱜᱼᱟ, ᱚᱱᱠᱟ ᱠᱤᱨᱤᱧ ᱥᱩᱢᱩᱝ ᱫᱚ ᱦᱤᱱᱟᱹᱝ, ᱩᱛᱩ ᱵᱩᱞᱩᱝ ᱥᱩᱢᱩᱝ ᱫᱚ ᱦᱤᱱᱟᱹᱝ ᱵᱟᱵᱚᱱ ᱥᱮᱱᱚᱜ ᱜᱮᱭᱟ᱾ ᱟᱨ ᱪᱟᱣᱞᱮ ᱜᱮ ᱛᱟᱵᱚᱱ ᱪᱟᱵᱟ ᱟᱠᱟᱱᱟ, ᱛᱚ ᱚᱱᱟ ᱟᱵᱚ ᱢᱟ ᱫᱟᱠᱟ ᱡᱚᱢ ᱦᱚᱲ ᱠᱟᱱᱟ ᱵᱚᱱ, ᱛᱚ ᱨᱩᱴᱤ ᱠᱚᱢᱟ ᱵᱟᱝᱟ, ᱨᱩᱴᱤ ᱦᱚᱸ ᱡᱚᱢ ᱜᱮ ᱫᱚᱵᱚᱱ, ᱟᱫᱚ ᱚᱱᱠᱟ ᱨᱩᱴᱤ ᱡᱚᱢ ᱛᱮᱜᱮ ᱛᱟᱦᱮᱸ ᱚᱱᱠᱟ ᱢᱟ ᱵᱟᱵᱚᱱ ᱯᱟᱹᱨᱠᱟᱹᱣ ᱟᱠᱟᱱᱟ᱾ ᱛᱚ ᱚᱱᱠᱟ ᱡᱩᱫᱤ ᱜᱮ ᱵᱟᱢ ᱟᱹᱜᱩ ᱫᱟᱲᱮᱭᱟᱜᱼᱟ, ᱮᱱᱠᱷᱟᱱ ᱦᱟᱸᱜ ᱵᱟᱹᱞᱤᱧ ᱟᱹᱜᱩ ᱫᱟᱲᱮᱭᱟᱜᱼᱟ᱾ ᱮᱱᱠᱷᱟᱱ ᱤᱱᱟᱹ ᱜᱮ ᱱᱟᱦᱟᱜ ᱨᱩᱴᱤ ᱜᱮ ᱡᱚᱢ ᱦᱩᱭᱩᱜᱼᱟ ᱛᱮᱦᱮᱧ ᱫᱚ᱾ ᱟᱨ ᱱᱩᱱᱟᱹᱜ ᱡᱟᱹᱯᱩᱫ ᱨᱮ ᱦᱚᱲ ᱢᱟᱢ ᱞᱚᱦᱚᱫᱟᱢ ᱞᱚᱦᱚᱫᱟᱢ, ᱯᱷᱮᱨ ᱪᱟᱣᱞᱮ ᱦᱚᱸ ᱞᱚᱦᱚᱫᱚᱜᱼᱟ᱾ ᱥᱟᱨᱮ ᱨᱩᱣᱟᱹᱲ ᱦᱮᱡ ᱞᱮᱱ ᱜᱮ ᱪᱮᱫ ᱮ ᱢᱮᱱᱮᱫᱼᱟᱭ, ᱟᱨ ᱵᱟᱠᱷᱟᱱ ᱨᱩᱣᱟᱹᱲ ᱟᱹᱞᱤᱧ ᱦᱟᱸᱜ᱾ ᱩᱛᱩ ᱥᱩᱢᱩᱝ ᱫᱚ ᱦᱩᱱᱟᱹᱝ ᱵᱟᱝ ᱟᱹᱞᱤᱧ ᱩᱱᱟᱹᱜ ᱡᱟᱹᱯᱩᱫ ᱨᱮᱫᱚ᱾ ᱮᱱᱟᱱ ᱫᱟᱹᱞ ᱥᱩᱢᱩᱝ ᱨᱮ ᱛᱮ ᱨᱮᱦᱚᱸ ᱵᱚᱱ ᱡᱚᱢᱟ ᱛᱮᱦᱮᱧ ᱫᱚ ᱚᱱᱠᱟᱭᱟᱢ᱾ ᱪᱟᱣᱞᱮ ᱜᱮ ᱪᱟᱵᱟ ᱟᱠᱟᱱᱟ ᱥᱮ, ᱚᱱᱟ ᱠᱷᱟᱹᱛᱤᱨ ᱵᱟᱫᱽᱫᱷᱚ ᱪᱟᱞᱟᱣ ᱦᱩᱭᱩᱜ ᱠᱟᱱᱟ᱾ ᱟᱨ ᱵᱟᱠᱷᱟᱱ ᱦᱟᱸᱜ ᱞᱩᱡᱽ ᱛᱮ ᱟᱹᱜᱩ ᱦᱩᱭᱩᱜᱼᱟ 1-2 ᱠᱤᱞᱳ᱾ ᱛᱮᱦᱮᱧ ᱜᱟᱯᱟ ᱜᱮ ᱦᱩᱭᱩᱜ, ᱛᱮᱦᱮᱧ ᱜᱟᱯᱟ ᱦᱩᱭᱩᱜ ᱢᱟ, ᱟᱨ ᱦᱟᱱᱛᱮ ᱫᱚ ᱛᱟᱭᱚᱢ ᱯᱚᱨᱮ ᱟᱹᱜᱩ ᱦᱩᱭᱩᱜᱼᱟ᱾ ᱟᱨ ᱱᱚᱰᱮ ᱟᱵᱚ ᱥᱟᱢᱱᱟ ᱥᱮᱫ ᱨᱮᱜᱮ ᱢᱤᱫᱴᱤᱡ ᱴᱟᱨᱱᱤᱝ ᱢᱮᱱᱟᱜᱼᱟ, ᱛᱚ ᱱᱚᱜᱼᱚ ᱱᱚᱰᱮ᱾ ᱟᱨ ᱱᱚᱰᱮ ᱢᱤᱫᱴᱤᱡ ᱴᱨᱟᱯᱷᱤᱠ ᱯᱩᱞᱤᱥ ᱛᱟᱦᱮᱱᱟᱭ, ᱛᱚ ᱟᱡ ᱛᱟᱦᱮᱱ ᱡᱮᱠᱷᱟ ᱵᱮᱵᱚᱥᱛᱷᱟ ᱵᱟᱹᱱᱩᱜ ᱟᱹᱱᱤᱡ, ᱩᱢᱩᱞ ᱡᱮᱠᱷᱟ᱾ ᱜᱟᱹᱰᱤ ᱠᱚᱫᱚ ᱱᱚᱜᱼᱚ ᱱᱚᱰᱮ ᱵᱟᱹᱜᱤ ᱦᱚᱴᱚ ᱟᱠᱟᱫᱼᱟᱭ᱾ ᱟᱨ ᱚᱠᱟ ᱥᱮᱱ ᱪᱚᱝ ᱩᱢᱩᱞ ᱮ ᱪᱟᱞᱟᱣ ᱟᱠᱟᱱᱟ, ᱵᱟᱝ ᱫᱚ ᱦᱟᱸᱰᱮ ᱟᱵᱚ ᱜᱮᱴ ᱴᱷᱮᱱ ᱜᱮ ᱥᱮᱱ ᱟᱠᱟᱱᱟᱭ, ᱥᱮ ᱱᱚᱜᱼᱚ ᱱᱚᱛᱮ ᱨᱮ ᱢᱤᱫᱴᱤᱡ ᱚᱲᱟᱜ ᱢᱮᱱᱟᱜᱼᱟ, ᱱᱚᱛᱮ ᱪᱟᱞᱟᱣ ᱟᱠᱟᱱᱟᱭ᱾ ᱟᱹᱰᱤ ᱚᱥᱩᱵᱤᱫᱷᱟᱜ ᱠᱟᱱᱟ ᱱᱚᱜᱼᱚ ᱱᱚᱝᱠᱟ ᱡᱟᱹᱯᱩᱫ ᱡᱚᱠᱷᱚᱱ᱾ ᱥᱤᱛᱩᱝ ᱡᱚᱦᱚᱜ ᱢᱟ ᱱᱚᱜᱼᱚ ᱱᱚᱣᱟ ᱫᱟᱨᱮ ᱩᱢᱩᱞ ᱠᱚᱨᱮᱢ ᱫᱩᱲᱩᱵ ᱠᱚᱜᱼᱟ, ᱱᱚᱜᱼᱚ ᱱᱚᱰᱮ ᱫᱩᱲᱩᱵ ᱠᱚᱜ ᱛᱟᱦᱮᱱᱚᱜ ᱮ ᱱᱚᱰᱮ, ᱟᱨ ᱵᱟᱠᱷᱟᱱ ᱚᱱᱟ ᱜᱟᱹᱰᱤ ᱪᱮᱛᱟᱱ ᱨᱮ᱾ ᱟᱨ ᱡᱟᱹᱯᱩᱫ ᱡᱚᱦᱚᱜ ᱢᱟ ᱢᱩᱥᱠᱤᱞ ᱜᱮᱭᱟ ᱥᱮ ᱛᱟᱦᱮᱱ᱾ ᱛᱚ ᱚᱱᱛᱮ ᱩᱢᱩᱞ ᱪᱟᱞᱟᱣ ᱠᱟᱱᱟᱭ ᱯᱟᱞᱮᱱᱚᱜ, ᱜᱟᱹᱰᱤ ᱛᱟᱭ ᱫᱚ ᱚᱸᱰᱮ ᱵᱟᱹᱜᱤ ᱦᱚᱴᱚ ᱟᱠᱟᱫᱼᱟᱭ᱾ ᱛᱤᱱᱟᱹᱜ ᱟᱹᱭᱩᱵ ᱤᱫᱤᱜ ᱠᱟᱱᱟ, ᱩᱱᱟᱹᱜ ᱮ ᱧᱩᱨᱮᱜᱼᱟᱭ ᱫᱟᱜ, ᱛᱷᱤᱨ ᱜᱮ ᱵᱟᱭ ᱛᱷᱤᱨᱮᱜᱼᱟᱭ᱾ ᱱᱤᱛᱚᱝ ᱩᱛᱟᱹᱨ ᱨᱮ ᱥᱮᱴᱮᱨ ᱮᱱᱟ ᱱᱚᱜᱼᱚᱭ᱾ ᱟᱨ ᱥᱮᱴᱮᱨ ᱮᱱᱟᱭ ᱥᱟᱨ, ᱟᱨ ᱱᱤᱛᱚᱝ ᱫᱚ ᱥᱮᱱᱚᱜ ᱜᱮᱭᱟᱞᱤᱧ ᱢᱮᱱᱮᱫᱼᱟᱭ, ᱥᱮᱱᱚᱜ ᱟᱞᱟᱝ, ᱤᱱᱠᱟᱹ ᱛᱮᱜᱮ ᱞᱟᱝ ᱟᱹᱜᱩᱭᱟ 1 ᱠᱤᱞᱳ ᱜᱟᱱ᱾ ᱛᱚ ᱞᱚᱦᱚᱫ ᱞᱚᱦᱚᱫ ᱛᱮ ᱥᱮᱱ ᱦᱩᱭᱩᱜᱼᱟ᱾ ᱟᱡ ᱢᱟ ᱵᱚᱨᱥᱟ ᱛᱮ ᱦᱚᱨᱚᱜ ᱴᱷᱤᱠ ᱠᱟᱜ, ᱤᱧ ᱚᱫᱟᱜ ᱫᱩᱧ᱾ ᱟᱨ ᱨᱟᱥᱛᱟ ᱵᱮᱱᱟᱣ ᱱᱚᱜᱼᱚ ᱱᱚᱝᱠᱟ ᱪᱟᱹᱞᱩ ᱟᱠᱟᱱᱟ, ᱟᱫᱷᱟ ᱟᱠᱟᱫ ᱠᱚ ᱱᱟᱛᱮ ᱠᱷᱚᱱᱟᱜ ᱱᱤᱱᱟᱹᱜ, ᱱᱚᱣᱟ ᱫᱚ ᱱᱟᱦᱟᱜ ᱪᱮᱛᱟᱱ ᱛᱮ ᱡᱟᱦᱟᱸ ᱠᱚ ᱵᱮᱱᱟᱣᱮᱫᱼᱟ᱾ ᱞᱚᱦᱚᱫ ᱞᱚᱦᱚᱫ ᱛᱮ ᱟᱹᱰᱤ ᱵᱮᱠᱟᱨ ᱵᱚᱱ ᱦᱮᱡ ᱮᱱᱟ, ᱪᱟᱣᱞᱮ ᱫᱚᱠᱟᱱ ᱵᱚᱱᱫ ᱜᱮᱭᱟ᱾ ᱵᱟᱹᱛᱤ ᱠᱚ ᱡᱩᱞ ᱜᱚᱫ ᱠᱮᱫᱟ᱾ ᱟᱨ ᱱᱤᱛᱚᱜ ᱫᱚ ᱱᱟᱦᱟᱜ ᱦᱮᱡ ᱟᱠᱟᱱᱟ ᱵᱚᱱ, ᱱᱚᱣᱟ ᱫᱚ ᱯᱳᱞᱴᱨᱤ ᱠᱚ ᱠᱟᱴᱤᱝ ᱠᱚᱣᱟ ᱱᱚᱰᱮ ᱫᱚ, ᱟᱨ ᱱᱚᱣᱟ ᱠᱚᱞᱚᱨ ᱵᱟᱨᱰ ᱵᱚᱱ ᱤᱫᱤᱭᱮᱫᱼᱟ᱾ ᱯᱳᱞᱴᱨᱤ ᱱᱚᱜᱼᱚ ᱱᱚᱝᱠᱟ ᱠᱤᱪᱷᱩ ᱢᱮᱱᱟᱜᱼᱟ ᱱᱚᱰᱮ᱾ ᱜᱚᱫᱟᱢ, ᱜᱚᱫᱟᱢ ᱫᱚ ᱵᱟᱝᱟ, ᱯᱳᱞᱴᱨᱤ ᱠᱚ ᱜᱮᱫ ᱠᱚᱫᱚ ᱱᱚᱜᱼᱚ ᱱᱚᱝᱠᱟ ᱠᱚ, ᱱᱤᱛᱚᱜ ᱛᱮᱫᱚ ᱡᱤᱞ ᱜᱮ᱾ ᱨᱮᱭᱟᱲ ᱠᱟᱱᱟ ᱞᱚᱦᱚᱫ ᱮᱱ ᱫᱚ᱾ ᱛᱚ ᱪᱟᱣᱞᱮ ᱜᱮ ᱥᱮᱱ ᱵᱟᱝ ᱧᱟᱢᱚᱜ ᱠᱟᱱᱟ, ᱛᱚ ᱡᱤᱞ ᱨᱮᱦᱚᱸ ᱤᱫᱤ ᱠᱟᱛᱮᱱ ᱥᱮᱱ ᱦᱩᱭᱩᱜᱼᱟ᱾ ᱟᱨ ᱚᱱᱟ ᱠᱚ ᱡᱤᱞ ᱨᱮᱦᱚᱸ ᱠᱚᱥᱟ ᱠᱟᱛᱮᱱ ᱡᱚᱢ ᱦᱩᱭᱩᱜᱼᱟ, ᱚᱱᱟ ᱥᱩᱢᱩᱝ ᱢᱟ ᱵᱟᱝᱟ᱾ ᱧᱮᱞ ᱜᱮ ᱱᱟᱦᱟᱜ ᱪᱮᱫ ᱠᱚᱵᱚᱱ ᱡᱚᱢᱮᱜᱼᱟ ᱛᱮᱦᱮᱧ ᱧᱤᱫᱟᱹ᱾ ᱨᱚᱴᱮ ᱨᱟᱜ ᱠᱚ ᱪᱮ ᱥᱚᱥᱨᱚᱡ ᱨᱟᱜ ᱠᱚ ᱴᱮᱨᱮ ᱴᱮᱨᱮ ᱟᱸᱡᱚᱢᱚᱜ ᱠᱟᱱᱟ, ᱱᱤᱛᱚᱜ ᱡᱟᱹᱯᱩᱫ ᱤᱫᱤ ᱛᱮ ᱚᱱᱠᱟ ᱠᱚ ᱨᱟᱜᱮᱜᱼᱟ᱾ ᱛᱚ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱟᱹᱭᱩᱵ ᱥᱚᱢᱚᱭ ᱠᱟᱱᱟ ᱟᱨ ᱮᱱᱟᱝ ᱢᱟ ᱪᱟᱞᱟᱣ ᱞᱮᱱ ᱛᱟᱦᱮᱱ ᱵᱚᱱ ᱡᱟᱹᱯᱩᱫ ᱡᱟᱹᱯᱩᱫ ᱪᱟᱣᱞᱮ ᱟᱹᱜᱩ, ᱛᱚ ᱫᱚᱠᱟᱱ ᱵᱚᱱᱫ ᱤᱫᱤ ᱛᱮ ᱱᱟᱦᱟᱜ ᱪᱟᱣᱞᱮ ᱢᱟ ᱵᱟᱵᱚᱱ ᱟᱹᱜᱩ ᱞᱮᱜᱼᱟ᱾ ᱟᱨ ᱱᱤᱛᱚᱝ ᱱᱚᱜᱼᱚᱭ ᱛᱮᱦᱮᱧᱟᱜ ᱰᱤᱱᱟᱨ ᱫᱚ ᱛᱟᱵᱚᱱ ᱱᱚᱛᱮ ᱨᱮ ᱟᱴᱟ ᱥᱤᱯᱤ ᱟᱠᱟᱫ ᱟᱹᱧ, ᱱᱚᱜᱼᱚᱭ ᱟᱹᱣᱨᱤᱧ ᱨᱤᱫᱟ ᱱᱟᱦᱟᱜ, ᱛᱚ ᱨᱩᱴᱤ ᱵᱮᱱᱟᱣ ᱦᱩᱭᱩᱜ ᱞᱟᱹᱜᱤᱫᱚᱜ᱾ ᱟᱨ ᱱᱚᱰᱮ ᱢᱟ ᱮᱱᱟᱝ ᱡᱤᱞ ᱡᱟᱦᱟᱸ ᱵᱚᱱ ᱟᱹᱜᱩ ᱛᱟᱨᱟ ᱞᱮᱫ ᱛᱟᱦᱮᱱ ᱪᱤᱠᱮᱱ, ᱛᱚ ᱚᱱᱟᱜᱮ ᱪᱤᱠᱮᱱ ᱠᱚᱥᱟ ᱱᱟᱦᱟᱜ, ᱟᱫᱚ ᱠᱚᱥᱟ ᱠᱟᱛᱮ ᱩᱛᱟᱹᱨ ᱢᱟ ᱵᱟᱭ ᱡᱚᱢᱚᱜᱚᱜᱼᱟ ᱨᱩᱴᱤ ᱢᱟ, ᱛᱚ ᱱᱟᱥᱮᱱᱟᱜ ᱡᱷᱚᱲᱚ ᱧᱚᱜ ᱠᱟᱜ ᱟᱹᱧ ᱱᱟᱦᱟᱜ᱾ ᱟᱵᱚ ᱢᱟ ᱫᱟᱠᱟ ᱡᱚᱢ ᱯᱟᱹᱨᱠᱟᱹᱣ ᱦᱚᱲ, ᱢᱚᱱᱮ ᱫᱚ ᱫᱟᱠᱟ ᱨᱮᱜᱮ ᱛᱟᱦᱮᱸ ᱠᱚᱜᱼᱟ᱾ ᱚᱱᱠᱟᱢ ᱩᱭᱦᱟᱹᱨ ᱜᱚᱫᱟ, ᱠᱚᱢ ᱫᱷᱟᱨᱟ ᱦᱩᱱᱟᱹᱝ ᱫᱟᱠᱟᱧ ᱡᱚᱢ ᱧᱚᱜ ᱚᱱᱠᱟᱜᱼᱟ᱾ ᱛᱚ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱨᱩᱴᱤ ᱜᱮ ᱡᱚᱢ ᱦᱩᱭᱩᱜ ᱞᱟᱹᱜᱤᱫᱚᱜ, ᱟᱨ ᱟᱹᱣᱨᱤᱧ ᱵᱮᱱᱟᱣᱟ᱾ ᱛᱚ ᱱᱤᱛᱚᱝ ᱱᱚᱣᱟ ᱠᱚ ᱱᱟᱦᱟᱜ ᱵᱮᱱᱟᱣ ᱦᱩᱭᱩᱜᱼᱟ, ᱤᱱᱟᱹ ᱯᱚᱨᱮ ᱡᱚᱢᱟᱵᱚᱱ ᱞᱚᱞᱚ ᱞᱚᱞᱚ᱾ ᱱᱚᱛᱮ ᱨᱮ ᱥᱟᱨ ᱵᱚᱱ ᱧᱮᱞ ᱧᱚᱜᱮᱭᱟ ᱪᱮᱫ ᱮ ᱪᱮᱠᱟᱭᱮᱫᱼᱟ᱾ ᱵᱟᱵᱟ ᱨᱮ, ᱟᱹᱰᱤ ᱨᱮᱭᱟᱲ ᱜᱮ ᱵᱩᱡᱷᱟᱹᱣ ᱮᱱ ᱫᱚ ᱨᱩᱢ ᱠᱚ᱾ ᱟᱨ ᱱᱚᱜᱼᱚᱭ ᱮᱥᱤ ᱪᱟᱹᱞᱩ ᱟᱠᱟᱫᱼᱟᱭ, ᱮᱥᱤ ᱱᱚᱛᱮ ᱨᱮ ᱪᱟᱹᱞᱩ ᱟᱠᱟᱫᱼᱟᱭ, ᱟᱨ ᱟᱢ ᱪᱮᱫ ᱱᱚᱛᱮ ᱨᱮᱢ ᱪᱟᱹᱞᱩ ᱟᱠᱟᱫᱼᱟ? ᱵᱟᱵᱟ ᱨᱮ, ᱟᱢ ᱮᱥᱤᱢ ᱪᱟᱹᱞᱩ ᱟᱠᱟᱫᱼᱟ? ᱪᱮᱫ ᱩᱭᱦᱟᱹᱨ ᱛᱮ ᱱᱚᱣᱟ ᱫᱚ? ᱪᱮ ᱫᱩᱠ ᱛᱮ? ᱪᱮ ᱥᱮᱫᱟᱭ ᱢᱟᱨᱮ ᱜᱟᱛᱮ ᱩᱭᱦᱟᱹᱨ ᱠᱚᱛᱮ ᱪᱮ? ᱦᱮᱸ? ᱵᱟᱝ, ᱢᱟᱨᱮ ᱜᱟᱛᱮ ᱩᱭᱦᱟᱹᱨ ᱠᱚᱛᱮ ᱫᱚ ᱵᱟᱝ᱾ ᱟᱨ ᱩᱱᱟᱹᱜ ᱜᱟᱱᱮᱢ ᱥᱩᱨ ᱟᱠᱟᱱ ᱫᱚ ᱧᱮᱞ ᱢᱮ ᱦᱟᱱᱮ᱾ ᱵᱟᱹᱧ ᱢᱚᱴᱟᱜ ᱠᱟᱱᱟ ᱛᱚ᱾ ᱟᱹᱰᱤ ᱥᱮᱫᱟᱭ ᱠᱷᱚᱱ ᱜᱮ ᱤᱱᱠᱟᱹ ᱜᱮ᱾ ᱰᱟᱣᱩᱴ ᱜᱤᱧ ᱵᱩᱡᱷᱟᱹᱣᱮᱫᱼᱟ᱾ ᱟᱫᱚ ᱡᱚᱴᱟᱣ ᱦᱚᱸᱠᱚ ᱢᱤᱛᱟᱹᱧ ᱠᱟᱱᱟ, "ᱟᱢ ᱵᱤᱭᱚᱨ ᱧᱩ ᱧᱚᱜ ᱢᱮ, ᱮᱱᱠᱷᱟᱱ ᱫᱚᱢ ᱢᱚᱴᱟᱜᱼᱟ᱾" ᱟᱫᱚ ᱱᱚᱣᱟ ᱛᱟᱵᱚᱱ ᱟᱹᱜᱩ ᱦᱩᱭ ᱟᱠᱟᱱᱟ ᱵᱚᱰᱣᱟᱭᱡᱟᱨ᱾ ᱟᱨ ᱟᱫᱚᱧ ᱢᱮᱱᱮᱫᱼᱟ, ᱮᱠᱞᱟ ᱨᱮᱫᱚ ᱪᱮᱫᱟᱜ ᱤᱧ ᱧᱩᱭᱟ? ᱤᱧ ᱵᱟᱹᱦᱩ ᱢᱮᱱᱟᱭᱟ᱾ ᱦᱚᱸ᱾ ᱟᱡ ᱦᱚᱸᱭ ᱵᱟᱲᱟᱭ ᱧᱚᱜ ᱢᱟ, ᱵᱟᱝᱟ, ᱤᱧ ᱦᱚᱲ ᱛᱮᱦᱮᱧ ᱪᱮᱫᱟᱜ ᱤᱧ ᱧᱩᱭᱟ ᱢᱮᱱᱛᱮ᱾ ᱟᱨ ᱱᱟᱛᱮ ᱫᱟᱠᱟ ᱠᱚᱦᱚᱸ᱾ ᱱᱟᱛᱮ ᱫᱟᱠᱟ ᱠᱚ ᱱᱚᱣᱟ ᱠᱚ ᱥᱩᱨ ᱟᱠᱟᱱᱟ᱾ ᱟᱨ ᱮᱱᱟᱝ ᱥᱟᱨᱮᱡ ᱫᱟᱠᱟ, ᱮᱱᱮ ᱤᱱᱟᱹ ᱥᱟᱨᱮᱡ ᱞᱮᱱ ᱛᱟᱦᱮᱱᱚᱜ᱾ ᱟᱨ ᱨᱩᱴᱤ, ᱦᱮᱸ ᱥᱮ? ᱨᱩᱴᱤ᱾ ᱟᱢ ᱢᱟᱢ ᱢᱮᱱᱮᱫ ᱫᱚ, ᱤᱧ ᱵᱟᱹᱦᱩᱭ ᱧᱮᱞ ᱧᱚᱜᱤᱧ ᱢᱟ᱾ ᱟᱨ ᱤᱧ ᱦᱤᱡᱩᱜ ᱛᱮᱢ ᱠᱷᱟᱹᱞᱤ ᱠᱮᱫ ᱫᱚ᱾ ᱦᱮᱸ? ᱪᱟᱵᱟ ᱜᱚᱫ ᱠᱤᱫᱟᱹᱧ, ᱟᱢ ᱢᱟ ᱨᱩᱴᱤ ᱛᱮᱭᱟᱨ ᱨᱮ ᱢᱮᱱᱟᱢ, ᱟᱨ ᱤᱧ ᱢᱟ ᱡᱚᱢ ᱧᱩ ᱨᱮ ᱢᱮᱱᱟᱢ᱾ ᱦᱳᱭ ᱛᱚ, ᱮᱱᱠᱷᱟᱱ ᱪᱮᱫ ᱞᱮᱠᱟᱨᱮᱢ ᱧᱮᱞ ᱦᱚᱪᱚ ᱠᱤᱫᱤᱧᱟ? ᱦᱮᱸ? ᱪᱟᱵᱟᱭᱮᱱᱟ ᱛᱚ᱾ ᱟᱞᱮ ᱨᱮᱱ ᱠᱤᱪᱷᱩ ᱥᱴᱟᱯ ᱢᱮᱱᱟᱜ ᱠᱚᱣᱟ, ᱩᱱᱠᱩ ᱟᱠᱚᱨᱮᱱ ᱵᱟᱹᱦᱩ ᱟᱹᱰᱤ ᱡᱳᱨ ᱠᱚ ᱜᱚᱲᱚ ᱟᱠᱚᱣᱟ᱾ ᱢᱮᱱᱟ ᱠᱚ, "ᱤᱧ ᱫᱚ ᱱᱤᱛᱚᱝ ᱫᱚ ᱵᱟᱹᱧ ᱧᱩᱭᱟ, ᱮᱠᱞᱟ ᱨᱤᱧ ᱧᱩᱭᱟ ᱱᱟᱦᱟᱜ, ᱟᱨ ᱤᱧ ᱵᱟᱹᱦᱩᱭ ᱧᱮᱞᱤᱧᱟ", ᱚᱱᱠᱟ ᱠᱚ ᱞᱟᱹᱭᱟ᱾ ᱢᱚᱱᱮ ᱛᱤᱧ ᱢᱮᱱᱟ, ᱩᱱᱟᱹᱜ ᱜᱮ ᱡᱩᱫᱤ ᱟᱯᱮ ᱨᱮᱱ ᱵᱟᱹᱦᱩ ᱯᱮ ᱵᱚᱨᱚ ᱟᱠᱚ ᱠᱟᱱᱟ, ᱮᱱᱠᱷᱟᱱ ᱴᱳᱴᱟᱞᱤ ᱜᱮ ᱟᱞᱚ ᱯᱮ ᱧᱩᱭᱟ ᱥᱮ᱾ ᱟᱨ ᱡᱩᱫᱤ ᱯᱮ ᱧᱩᱭᱟ, ᱟᱯᱮ ᱨᱮᱱ ᱵᱟᱹᱦᱩ ᱥᱟᱢᱟᱝ ᱨᱮ ᱧᱩᱭ ᱯᱮ᱾ ᱟᱢ ᱞᱮᱠᱟ ᱪᱟᱞᱟᱠ ᱫᱚ ᱟᱹᱰᱤ ᱡᱳᱨᱮᱢ ᱪᱟᱞᱟᱠ᱾ ᱢᱮᱱ ᱜᱮ ᱛᱮᱢ ᱢᱮᱱᱮᱜᱼᱟ, ᱤᱧ ᱵᱟᱹᱦᱩ ᱥᱟᱢᱟᱝ ᱨᱮ ᱧᱩᱭᱟᱹᱧ, ᱥᱟᱢᱟᱝ ᱨᱮ ᱵᱟᱢ ᱧᱩ ᱟᱠᱟᱜᱼᱟ᱾ ᱟᱢ ᱥᱟᱢᱟᱝ ᱨᱮᱜᱮ ᱱᱚᱣᱟ ᱧᱩ ᱠᱟᱛᱮᱧ ᱛᱤᱨᱮ ᱦᱩᱯᱩᱡ ᱮᱢ ᱟᱹᱜᱩ ᱟᱠᱟᱫ, ᱱᱚᱣᱟ ᱦᱚᱸ ᱵᱟᱹᱧ ᱧᱮᱞ ᱟᱠᱟᱫᱼᱟ᱾ ᱦᱩᱯᱩᱡ ᱚᱠᱟᱨᱮ ᱧᱟᱢ ᱠᱮᱫᱟ? ᱮᱱᱟᱝ ᱟᱹᱜᱩ ᱠᱮᱫ ᱫᱚ ᱢᱟᱨᱠᱮᱴ ᱠᱷᱚᱱ᱾ ᱚᱠᱟᱨᱮ ᱢᱟᱨᱠᱮᱴ ᱠᱷᱚᱱ? ᱮᱱᱟᱝ ᱢᱤᱫ ᱦᱚᱲᱮ ᱤᱭᱟᱹᱧ ᱤᱫᱤ ᱦᱚᱴᱚ ᱠᱟᱫᱮᱭᱟ ᱥᱴᱮᱥᱚᱱ᱾ ᱦᱳᱭ, ᱩᱱ ᱡᱚᱦᱚᱜ ᱮᱢ ᱟᱹᱜᱩ ᱟᱠᱟᱫᱼᱟ ᱛᱚᱵᱮ᱾ ᱟᱞᱟᱝ ᱢᱟ ᱵᱟᱞᱟᱝ ᱟᱹᱜᱩ ᱟᱠᱟᱫ, ᱟᱞᱟᱝ ᱢᱟ ᱪᱟᱠᱷᱱᱟ ᱥᱩᱢᱩᱝ ᱞᱮ ᱟᱹᱜᱩ ᱟᱠᱟᱫ᱾ ᱢᱮ ᱢᱮᱱᱮᱫᱼᱟ ᱤᱧ ᱠᱷᱟᱹᱛᱤᱨ᱾ ᱚ᱾ ᱵᱤᱭᱚᱨ ᱠᱟᱹᱡ ᱧᱩ ᱧᱚᱜ ᱢᱮ, ᱦᱚᱲᱢᱚ ᱠᱟᱹᱡ ᱢᱚᱴᱟ ᱧᱚᱜ ᱢᱮ ᱛᱟᱢ ᱚᱱᱠᱟ᱾ ᱟᱨ ᱱᱚᱣᱟ ᱫᱚ ᱢᱮᱰᱤᱠᱟᱞ ᱤᱭᱟᱹ ᱨᱮᱦᱚᱸ ᱢᱮᱱᱟᱜᱼᱟ᱾ ᱟᱢ ᱢᱤᱫᱴᱤᱡ ᱵᱳᱛᱚᱞ ᱵᱤᱭᱚᱨ ᱧᱩ ᱞᱮᱠᱷᱟᱱ ᱡᱟᱦᱟᱸ ᱛᱤᱱᱟᱹᱜ ᱯᱨᱚᱴᱤᱱ ᱮᱢ ᱧᱟᱢᱟ, ᱟᱨ ᱚᱱᱟ ᱨᱮᱱᱟᱝ ᱟᱫᱷᱟ ᱠᱷᱚᱱ ᱟᱫᱷᱟ 1 ᱞᱤᱴᱟᱨ ᱛᱚᱣᱟᱢ ᱧᱩ ᱞᱮᱠᱷᱟᱱ ᱤᱱᱟᱹᱜ ᱯᱨᱚᱴᱤᱱ ᱮᱢ ᱧᱟᱢᱟ᱾ ᱛᱚᱵᱮ ᱢᱟᱱᱟ ᱠᱷᱚᱱ ᱞᱟᱝ ᱧᱩᱭᱟ ᱪᱮ? ᱦᱮᱸ? ᱦᱮᱸ? ᱵᱟᱝᱟ, ᱟᱢ ᱫᱚ ᱟᱨᱦᱚᱸ ᱵᱟᱢ ᱢᱚᱴᱟᱜᱼᱟ᱾ ᱯᱷᱮᱰ ᱦᱚᱲ ᱵᱟᱠᱷᱟᱱ ᱵᱟᱝ᱾ ᱢᱚᱴᱤ ᱟᱢ ᱟᱨᱦᱚᱸ ᱯᱷᱮᱰ ᱜᱮᱭᱟᱢ, ᱵᱟᱝᱠᱷᱟᱱ ᱛᱮᱦᱚᱸ ᱜᱮᱰᱮ ᱮᱸᱜᱟ ᱞᱮᱠᱟᱢ ᱧᱮᱞᱚᱜᱼᱟ᱾ ᱚ᱾ ᱢᱚᱴᱩ ᱯᱟᱛᱞᱩ ᱠᱚ ᱢᱮᱛᱟ ᱞᱟᱝᱟ ᱵᱟᱝᱠᱷᱟᱱ ᱛᱟᱭᱚᱢ ᱛᱮ᱾ ᱱᱚᱜᱼᱚᱭ ᱱᱚᱝᱠᱟ ᱛᱟᱵᱚᱱ᱾ ᱟᱨ ᱟᱵᱚ ᱫᱚ ᱢᱟᱱᱮ, ᱪᱮᱫ ᱤᱧ, ᱚᱵᱷᱭᱟᱥ ᱜᱚᱛᱚ ᱢᱚᱫᱩᱣᱟ ᱫᱚᱵᱚᱱ ᱵᱟᱝ ᱠᱟᱱᱟ᱾ ᱛᱮᱦᱮᱧ ᱜᱮ ᱱᱚᱣᱟ ᱧᱩ ᱧᱚᱜ ᱦᱩᱭᱮᱱᱟ, ᱵᱷᱤᱲᱟᱹᱣ ᱧᱚᱜ ᱦᱩᱭᱮᱱᱟ᱾ ᱟᱨ ᱯᱟᱹᱨᱣᱟᱹ ᱧᱩ ᱦᱚᱲ ᱫᱚᱵᱚᱱ ᱵᱟᱝ ᱠᱟᱱᱟ᱾ ᱟᱨ ᱯᱟᱹᱨᱣᱟᱹ ᱧᱩ ᱫᱚ ᱪᱮᱫ ᱤᱧ ᱢᱮᱱᱟ, ᱥᱟᱥᱛᱷᱚ ᱯᱚᱠᱠᱷᱮ ᱠᱷᱚᱛᱤᱠᱟᱨᱚᱠ ᱜᱮᱭᱟ᱾ ᱚᱱᱟ ᱪᱤᱠᱟ ᱚᱱᱟ ᱠᱚᱫᱚ ᱵᱟᱭ ᱫᱚᱨᱠᱟᱨ ᱠᱟᱱᱟ᱾ ᱟᱫᱚ ᱜᱟᱯᱟ ᱱᱟᱦᱟᱜ ᱦᱟᱯᱛᱟ ᱠᱟᱱᱟ ᱛᱚ, ᱮᱱᱠᱷᱟᱱ AFC, ᱛᱮᱦᱮᱧ ᱢᱚᱨᱱᱤᱝ ᱰᱤᱭᱩᱴᱤ ᱛᱟᱦᱮᱸ ᱠᱟᱱᱟ, ᱜᱟᱯᱟ ᱚᱱᱟ ᱚᱯᱷ, ᱟᱨ ᱢᱮᱭᱟᱝ ᱫᱚ ᱱᱟᱦᱟᱜ ᱱᱟᱭᱤᱴ ᱩᱛᱟᱹᱨ ᱵᱚᱱ ᱰᱤᱭᱩᱴᱤᱭᱟ᱾ ᱚᱱᱟ ᱪᱤᱠᱟ ᱱᱟᱦᱟᱜ ᱱᱚᱣᱟ ᱫᱚᱵᱚᱱ ᱦᱟᱯᱛᱟ ᱧᱚᱜ ᱠᱮᱜᱼᱟ᱾ ᱴᱷᱤᱠ ᱜᱮᱭᱟ, ᱟᱯᱮ ᱚᱲᱟᱜ ᱠᱚᱨᱮ ᱱᱟᱦᱟᱜ ᱯᱮ ᱧᱮᱞᱤᱧᱟ, ᱢᱟ ᱡᱟᱶᱟᱭ ᱫᱚ ᱪᱮᱫ ᱮ ᱪᱤᱠᱟᱹᱭᱮᱱᱟ ᱛᱮᱦᱮᱧ? ᱧᱮᱞ ᱢᱮ ᱵᱟᱠᱷᱟᱱ ᱠᱚ᱾ ᱴᱷᱤᱠ ᱜᱮᱭᱟ, ᱟᱯᱮ ᱚᱲᱟᱜ ᱦᱚᱲ ᱦᱚᱸ ᱞᱟᱹᱭ ᱟᱠᱚ ᱢᱮ ᱡᱟᱶᱟᱭ ᱫᱚ ᱵᱟᱭ ᱧᱩᱭᱟ ᱢᱮᱱᱛᱮ᱾ ᱧᱮᱞᱮᱫ ᱢᱮᱭᱟ ᱠᱚ ᱧᱩᱭᱮᱫᱼᱟᱢ ᱟᱨ ᱱᱚᱰᱮᱧ ᱞᱟᱹᱭ ᱟᱠᱚᱣᱟ ᱵᱟᱭ ᱧᱩᱭᱮᱫᱼᱟ ᱢᱮᱱᱛᱮ᱾ ᱪᱮᱫ ᱤᱧ ᱢᱮᱛᱟ ᱠᱚᱣᱟ, ᱡᱟᱦᱟᱸ ᱛᱤᱥ ᱨᱮ ᱢᱤᱫ ᱫᱷᱟᱣ ᱧᱩᱭᱮᱫᱼᱟ, ᱦᱟᱯᱛᱟᱭᱮᱫᱼᱟᱭ᱾ ᱦᱟᱯᱛᱟᱭᱮᱫᱼᱟᱭ ᱢᱮᱛᱟ ᱠᱚᱢ᱾ ᱵᱚᱱᱫ ᱢᱮ, ᱵᱚᱱᱫ ᱢᱮ, ᱵᱚᱱᱫ ᱢᱮ, ᱵᱚᱱᱫ ᱢᱮ, ᱵᱚᱱᱫ ᱢᱮ᱾